ᱠᱟᱹᱫᱤᱧᱟ᱾ ᱮᱢ ᱠᱟᱫᱮᱭᱟᱢ? ᱦᱮᱸ, ᱚᱱᱟ ᱠᱚ ᱜᱮᱛᱚᱧ ᱡᱩᱫᱟᱹ ᱪᱟᱵᱟ ᱠᱮᱫ ᱛᱮᱜᱮ ᱛᱤᱧᱟᱹᱜ ᱠᱚᱥᱴᱚ ᱫᱚ ᱦᱩᱭ ᱠᱟᱱᱟ᱾ ᱮᱵᱟᱨ ᱥᱠᱩᱞ ᱥᱮᱫ ᱤᱧ ᱮᱢ ᱠᱮᱫᱟ 2 ᱪᱟᱸᱫᱳ ᱨᱮᱱᱟᱜ᱾ ᱟᱪᱪᱷᱟ᱾ 2 ᱪᱟᱸᱫᱳ ᱨᱮᱱᱟᱜ ᱤᱧ ᱮᱢ ᱠᱮᱫᱟ, ᱛᱟᱨᱯᱚᱨᱮ ᱚᱲᱟᱜ ᱵᱷᱟᱲᱟᱧ ᱮᱢ ᱠᱮᱫᱟ᱾ ᱮᱵᱟᱨᱮ ᱮᱢ ᱠᱮᱫᱟᱹᱧ ᱛᱤᱦᱤᱧ ᱟᱨ ᱜᱟᱯᱟ ᱢᱮᱭᱟᱝ ᱠᱷᱚᱡ ᱢᱟ ᱱᱚᱣᱟ ᱞᱚᱠᱰᱟᱣᱩᱱ ᱦᱩᱭᱩᱜᱼᱟ᱾ ᱮᱵᱟᱨᱮ ᱵᱟᱝ ᱦᱩᱭ ᱞᱮᱱ ᱛᱤᱧᱟᱹ᱾ এবারে একদম নিহাত কান। স্কুলের ফিস দিল, হ্যাঁ। প্লাস এই ভাড়াটা দিয়েছে, হ্যাঁ। আর লকডাউনটা শুরু হয়ে গেছে। দিয়ে একবারে হাতে কিচ্ছু না। তখন তার জন্য আমার একটু কষ্ট, নাই তো কষ্ট কিছু হতো না। আর যখন এইখানে ছিলাম, তখন হয় নাই, তখন ভালোই কাজ করছিল। ছেলেকে দিয়ে চিনছিলাম, আর ছেলে তো ওইখানে শুধু রাখা। ᱪᱮᱫ ᱮᱢ ᱠᱟᱹᱢᱤ ᱛᱮ? এমনি রাজমিস্ত্রি। ᱨᱟᱡᱽᱢᱤᱥᱛᱨᱤ ᱥᱚᱸᱜᱮ ᱮᱢ ᱦᱮᱸ, ᱛᱟᱦᱮᱱᱟ? ᱠᱟᱹᱢᱤ ᱞᱮᱵᱟᱨ᱾ ᱜᱤᱫᱽᱨᱟᱹ ᱫᱚ ᱱᱚᱰᱮ ᱤᱭᱟᱹ ᱨᱮ ᱯᱟᱲᱦᱟᱜᱼᱟ? ᱵᱤᱫᱽᱫᱟᱯᱤᱴ ᱤᱭᱟᱹ ᱨᱮ, ᱦᱳᱥᱴᱮᱞ ᱨᱮ ᱛᱟᱦᱮᱱᱟ᱾ ᱟᱨ ᱱᱚᱰᱮ ᱠᱷᱚᱡ ᱫᱚ ᱤᱧ ᱪᱟᱞᱟᱜᱼᱟ, ᱜᱤᱫᱽᱨᱟᱹ ᱯᱟᱥᱮ ᱵᱟᱭ ᱪᱟᱞᱟᱜᱼᱟ᱾ ᱚᱱᱟ ᱤᱭᱟᱹᱛᱮ ᱵᱤᱫᱽᱫᱟᱯᱤᱴ ᱦᱳᱥᱴᱮᱞ ᱨᱮᱜᱮ ᱜᱤᱫᱽᱨᱟᱹ ᱫᱚ᱾ ᱟᱨ ᱜᱤᱫᱽᱨᱟᱹ ᱛᱟᱦᱮᱱᱟ ᱱᱚᱰᱮ, ᱤᱧ ᱱᱚᱰᱮᱧ ᱠᱟᱹᱢᱤᱭᱟ, ᱱᱚᱰᱮ ᱠᱷᱚᱡ ᱫᱚ ᱥᱩᱨ ᱜᱮᱭᱟ, ᱡᱟᱦᱟᱸ ᱛᱤᱨᱮᱜᱮ ᱢᱚᱱ ᱤᱧ ᱨᱮᱜᱮᱧ ᱫᱟᱹᱲ ᱤᱫᱤᱭᱮᱫ ᱛᱟᱦᱮᱱᱟ᱾ ᱛᱚ, ᱛᱤᱱᱟᱹᱜ ᱫᱤᱱ ᱵᱤᱱ ᱡᱚᱢ ᱛᱮᱵᱮᱱ ᱛᱟᱦᱮᱸ ᱠᱟᱱᱟ? ᱛᱟᱦᱮᱸ ᱠᱟᱱᱟᱞᱤᱧ 3-4 ᱫᱤᱱ ᱜᱟᱱ᱾ ᱵᱤᱱ ᱡᱚᱢ ᱛᱮ? ᱦᱮᱸ, ᱟᱫᱚ ᱩᱱᱤ ᱚᱲᱟᱜ ᱢᱟᱹᱞᱤᱠ ᱜᱮ ᱡᱟᱜᱮ ᱮᱢᱟᱣᱞᱤᱧᱟ, ᱚᱱᱟ ᱜᱮᱞᱤᱧ ᱡᱚᱢ ᱵᱟᱲᱟᱭᱟ, ᱚᱱᱟ ᱜᱮᱞᱤᱧ ᱡᱚᱢᱮᱫ ᱛᱟᱦᱮᱱᱟ᱾ ᱜᱤᱫᱽᱨᱟᱹ ᱛᱚ ᱡᱚᱢ ᱦᱚᱪᱚ ᱜᱮ ᱦᱩᱭᱩᱜᱼᱟ, ᱩᱱᱤ ᱦᱚᱸᱛᱚᱭ ᱵᱩᱡᱷᱟᱹᱣᱮᱫ ᱠᱟᱱ ᱜᱮᱭᱟ᱾ ᱞᱟᱹᱴᱩ ᱦᱚᱲ ᱥᱚᱸᱜᱮ ᱫᱚ ᱪᱤᱱᱛᱟ ᱵᱟᱹᱱᱩᱜᱼᱟ, ᱴᱷᱤᱠ ᱜᱮᱭᱟ᱾ ᱜᱤᱫᱽᱨᱟᱹ ᱨᱮᱱᱟᱜ ᱜᱮ ᱤᱧ ᱫᱚ ᱰᱷᱮᱨ ᱪᱤᱱᱛᱟ ᱠᱟᱛᱮᱧ ᱨᱟᱜ ᱦᱚᱪᱚ ᱜᱮᱭᱟ᱾ ᱪᱮᱫ ᱤᱧ ᱪᱤᱠᱟᱹᱭᱟ? ᱜᱮᱥ ᱦᱚᱸ ᱵᱟᱹᱱᱩᱜᱼᱟ, ᱥᱟᱦᱟᱱ ᱦᱚᱸ ᱵᱟᱹᱱᱩᱜᱼᱟ, ᱚᱠᱟ ᱥᱮᱫ ᱦᱚᱸ ᱵᱟᱠᱚ ᱥᱮᱱ ᱦᱚᱪᱚᱜ ᱠᱟᱱᱟ, ᱪᱮᱫ ᱤᱧ ᱪᱤᱠᱟᱹᱭᱟ? ᱯᱚᱭᱥᱟ ᱦᱚᱸ ᱵᱟᱹᱱᱩᱜᱼᱟ᱾ ᱛᱚ ᱟᱹᱰᱤ ᱠᱚᱥᱴᱚ ᱜᱮ᱾ ᱛᱤᱱᱟᱹᱜ ᱚᱱᱟ ᱠᱟᱹᱴᱤᱡᱟᱜ ᱛᱤᱱᱟᱹᱜ ᱠᱚ ᱦᱟᱛᱟᱣᱟ ᱚᱱᱟ ᱡᱮ ᱜᱮᱥ? ᱛᱤᱱᱟᱹᱜ ᱪᱚ ᱠᱚ ᱦᱟᱛᱟᱣᱟ, ᱤᱧ ᱴᱷᱮᱡ ᱫᱚ ᱯᱷᱳᱱ ᱠᱟᱡᱮᱧ ᱵᱷᱚᱨᱟᱣ ᱦᱚᱪᱚᱭ ᱛᱚ, 360 ᱠᱚ ᱦᱟᱛᱟᱣᱮᱫ ᱛᱟᱦᱮᱸᱫ ᱠᱚᱫᱤᱱ᱾ ᱟᱨ ᱮᱠᱷᱚᱱ ᱜᱮᱥ ᱱᱤᱛᱚᱜ ᱞᱟᱦᱟ ᱛᱮᱢᱟ 300᱾ ᱞᱩᱡᱽ ᱵᱚᱞᱮ᱾